ᱚᱱᱟ ᱠᱚᱜᱮ ᱟᱵᱚᱨᱮᱱ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱟᱹᱭᱩᱨᱤᱭᱟᱹ ᱫᱚᱠᱚ ᱪᱟᱹᱞᱩ ᱟᱠᱟᱫᱼᱟ, ᱡᱟᱦᱟᱸ ᱵᱷᱟᱨᱚᱛ ᱨᱮᱭᱟᱜ ᱥᱚᱝᱵᱤᱫᱷᱟᱱ ᱠᱷᱤᱞᱟᱯ ᱨᱮ ᱢᱮᱱᱟᱜᱼᱟ᱾ ᱟᱨ ᱫᱚᱥᱟᱨ ᱠᱟᱨᱚᱱ ᱫᱚ, ᱱᱤᱛ ᱦᱚᱸ ᱱᱚᱣᱟ ᱫᱚ ᱯᱚᱨᱚᱢᱯᱚᱨᱟ ᱧᱩᱛᱩᱢ ᱛᱮ ᱵᱚᱝᱥᱚ ᱯᱚᱨᱚᱢᱯᱚᱨᱟ ᱜᱮ ᱪᱟᱞᱟᱜ ᱠᱟᱱᱟ᱾ ᱱᱚᱣᱟ ᱦᱚᱸ ᱟᱱᱰᱮᱢᱳᱠᱨᱮᱴᱤᱠ ᱠᱟᱱᱟ, ᱜᱚᱱᱚᱛᱚᱱᱛᱨᱚ ᱵᱤᱨᱳᱫᱷ ᱠᱟᱱᱟ᱾ ᱱᱚᱣᱟ ᱵᱤᱨᱳᱫᱷ ᱨᱮᱭᱟᱜ ᱠᱟᱨᱚᱱ᱾ ᱟᱨ ᱛᱮᱥᱟᱨ ᱠᱟᱨᱚᱱ ᱦᱚᱸᱵᱚ ᱡᱚᱲᱟᱣ ᱫᱟᱲᱮᱭᱟᱜᱼᱟ ᱡᱮ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱫᱚ ᱵᱤᱠᱟᱥ ᱵᱤᱨᱳᱫᱷᱤ ᱦᱚᱸ ᱠᱟᱱᱟ᱾ ᱵᱤᱠᱟᱥ ᱵᱤᱨᱳᱫᱷᱤ ᱪᱮᱫ ᱞᱮᱠᱟᱛᱮ? ᱯᱚᱨᱚᱢᱯᱚᱨᱟ ᱧᱩᱛᱩᱢ ᱛᱮ ᱱᱚᱣᱟ ᱨᱮᱱ ᱟᱹᱭᱩᱨᱤᱭᱟᱹ ᱫᱚ ᱢᱟᱹᱡᱷᱤ ᱯᱟᱨᱜᱟᱱᱟ ᱫᱚ ᱡᱮᱛᱮ ᱵᱚᱝᱥᱚᱵᱟᱫ, ᱵᱚᱝᱥᱚ ᱟᱫᱷᱟᱨ ᱛᱮᱠᱚ ᱵᱟᱪᱷᱟᱜ ᱠᱟᱱᱟ᱾ ᱚᱱᱚᱵᱚᱨᱛᱤ ᱛᱮᱭᱟᱨ ᱨᱟᱠᱟᱵ ᱜᱟᱱᱚᱜᱼᱟ, ᱮᱸᱰᱮᱠᱷᱟᱱ ᱯᱨᱳᱜᱨᱮᱥ ᱦᱩᱜᱽᱞᱤ ᱡᱚᱱ ᱨᱮᱭᱟᱜ ᱵᱤᱵᱷᱤᱱᱱᱚ ᱵᱞᱚᱠ ᱮᱞᱟᱠᱟ ᱠᱚᱨᱮ ᱱᱚᱣᱟ ᱞᱟᱦᱟ ᱤᱫᱤ ᱥᱚᱢᱵᱷᱚᱵᱚᱜᱼᱟ᱾ ᱨᱤᱯᱳᱨᱴᱤᱝ ᱞᱮᱠᱟ ᱫᱚ ᱱᱚᱣᱟ ᱜᱮ᱾ ᱟᱨ ᱫᱚᱥᱟᱨ ᱫᱚ ᱱᱚᱜᱼᱚᱭ ᱵᱤᱜᱚᱛᱚ ᱠᱚᱭᱮᱠ ᱫᱤᱱ ᱫᱷᱚᱨᱮ ᱜᱮ ᱜᱚᱢᱠᱮ ᱛᱟᱹᱠᱤᱱ ᱡᱟᱦᱟᱸ ᱯᱩᱱᱭᱟ ᱯᱚᱭᱮᱱᱴ ᱨᱮᱱᱟᱜ ᱠᱟᱛᱷᱟ ᱠᱤᱱ ᱢᱮᱱ ᱟᱠᱟᱫᱼᱟ, ᱢᱤᱫᱴᱟᱝ ᱫᱚ ᱱᱚᱣᱟ ᱥᱚᱥᱟᱥᱚᱱ ᱵᱮᱵᱚᱥᱛᱷᱟ ᱥᱮ ᱢᱟᱹᱡᱷᱤ ᱯᱟᱨᱜᱟᱱᱟ ᱨᱮ ᱥᱩᱫᱷᱟᱹᱨ, ᱫᱚᱥᱟᱨ ᱫᱚ ᱱᱚᱣᱟ ᱟᱹᱫᱤᱵᱟᱹᱥᱤ ᱥᱚᱢᱟᱡᱽ ᱠᱷᱚᱱ ᱡᱩᱫᱤ ᱱᱮᱥᱟ ᱵᱟᱝ ᱪᱟᱵᱟᱜᱼᱟ ᱥᱮ ᱱᱚᱣᱟ ᱱᱮᱥᱟ ᱪᱟᱵᱟᱭ ᱨᱮᱭᱟᱜ ᱞᱟᱹᱜᱤᱫ ᱛᱮ, ᱛᱮᱥᱟᱨ ᱫᱚ ᱦᱩᱭᱩᱜᱚᱜ ᱠᱟᱱᱟ ᱟᱹᱫᱤᱵᱟᱹᱥᱤ ᱥᱚᱢᱟᱡᱽ ᱨᱮ ᱱᱚᱣᱟ ᱵᱷᱳᱴ ᱨᱮᱭᱟᱜ ᱜᱩᱨᱩᱛᱛᱚ ᱥᱮ ᱨᱟᱡᱽᱱᱤᱛᱤ ᱨᱮᱱᱟᱜ ᱜᱩᱨᱩᱛᱛᱚ ᱪᱮᱫ ᱢᱮᱱᱟᱜᱼᱟ᱾ ᱟᱨ 4 ᱱᱚᱢᱵᱚᱨ ᱫᱚ ᱦᱩᱭᱩᱜ ᱠᱟᱱᱟ ᱥᱚᱢᱟᱡᱽ ᱠᱷᱚᱱ ᱡᱟᱦᱟᱸᱭ ᱠᱚᱠᱚ ᱪᱟᱹᱠᱨᱤ ᱠᱟᱱᱟ, ᱱᱩᱠᱩ ᱪᱟᱹᱠᱨᱤ ᱡᱤᱵᱤ ᱠᱚ ᱥᱚᱢᱟᱡᱽ ᱵᱟᱧᱪᱟᱣ ᱨᱮ ᱪᱮᱫ ᱞᱮᱠᱟ ᱨᱮᱵᱚ ᱜᱚᱲᱚ ᱦᱚᱪᱚ ᱫᱟᱲᱮᱭᱟᱠᱚᱣᱟ᱾ ᱟᱫᱚ ᱱᱚᱣᱟ ᱯᱩᱱᱭᱟ ᱡᱟᱦᱟᱸ ᱯᱚᱭᱮᱱᱴ, ᱱᱚᱣᱟ ᱫᱚ ᱱᱤᱛᱟᱜ ᱥᱚᱢᱚᱭ ᱨᱮ ᱟᱹᱫᱤᱵᱟᱹᱥᱤ ᱥᱚᱢᱟᱡᱽ ᱨᱮ ᱥᱩᱫᱷᱟᱹᱨ ᱟᱹᱜᱩ ᱞᱟᱹᱜᱤᱫ ᱛᱮᱫᱚ ᱟᱹᱰᱤ ᱮᱯᱮᱨ ᱠᱟᱱᱟ᱾ ᱪᱮᱫᱟᱜ ᱥᱮ ᱱᱚᱜᱼᱚᱭ 1 ᱱᱚᱢᱵᱚᱨ ᱯᱚᱭᱮᱱᱴ ᱨᱮ ᱡᱟᱦᱟᱸ ᱢᱮᱱᱟᱜᱼᱟ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱨᱮ ᱥᱩᱫᱷᱟᱹᱨ, ᱟᱫᱚ ᱱᱚᱰᱮ ᱥᱩᱫᱷᱟᱹᱨ ᱵᱟᱹᱱᱩᱜ ᱠᱟᱨᱚᱱ ᱛᱮᱜᱮ ᱯᱟᱞᱮ ᱟᱹᱫᱤᱵᱟᱹᱥᱤ ᱥᱚᱢᱟᱡᱽ ᱫᱚ ᱱᱤᱛ ᱠᱟᱨᱟᱝ ᱧᱩᱛᱟᱹᱛ ᱨᱮᱜᱮ ᱢᱮᱱᱟᱜᱼᱟ᱾ ᱟᱨ ᱚᱱᱟᱨᱮ ᱡᱟᱦᱟᱸ ᱢᱟᱨᱮ ᱵᱮᱵᱚᱥᱛᱷᱟ ᱠᱚ ᱢᱮᱱᱟᱜᱼᱟ, ᱚᱱᱟᱛᱮ ᱱᱚᱝᱠᱟ ᱱᱤᱛ ᱵᱩᱡᱷᱟᱹᱜ ᱠᱟᱱᱟ ᱟᱵᱚᱨᱮᱱ ᱥᱟᱸᱜᱮ ᱪᱟᱦᱮ ᱥᱤᱠᱠᱷᱤᱛᱚ ᱦᱚᱲ ᱠᱚᱦᱚᱸ ᱱᱚᱝᱠᱟ ᱡᱷᱟᱹᱞᱤ ᱛᱷᱟᱹᱞᱤ ᱢᱮᱱᱟᱜ ᱠᱚᱣᱟ, ᱱᱩᱠᱩ ᱱᱚᱣᱟ ᱢᱟᱨᱮ ᱵᱮᱵᱚᱥᱛᱷᱟ ᱠᱷᱚᱱ ᱩᱰᱩᱠ ᱦᱮᱡ ᱞᱟᱹᱜᱤᱫ ᱛᱮ ᱩᱱᱠᱩᱣᱟᱜ ᱥᱟᱦᱚᱥ, ᱠᱟᱹᱢᱤ ᱦᱚᱨᱟ ᱨᱮᱭᱟᱜ ᱚᱱᱠᱟᱱᱟᱜ ᱡᱟᱦᱟᱱᱟᱜ ᱵᱟᱝ ᱧᱮᱞᱚᱜᱚᱜ ᱠᱟᱱᱟ᱾ ᱟᱨ ᱚᱱᱟ ᱠᱟᱨᱚᱱ ᱛᱮᱜᱮ ᱱᱩᱠᱩ ᱡᱟᱦᱟᱸᱭ ᱚᱥᱤᱠᱠᱷᱤᱛᱚ ᱢᱟᱹᱡᱷᱤ ᱠᱚ, ᱵᱩᱞᱟᱹᱜ ᱢᱟᱹᱡᱷᱤ ᱠᱚ, ᱟᱨ ᱱᱩᱠᱩ ᱠᱚ ᱦᱚᱛᱮ ᱛᱮ ᱦᱩᱭᱩᱜ ᱠᱟᱱ ᱰᱟᱰᱚᱢ ᱵᱟᱰᱚᱢ, ᱢᱚᱦᱤᱞᱟ ᱵᱤᱨᱳᱫᱷᱤ ᱢᱟᱱᱚᱥᱤᱠᱚᱛᱟ, ᱵᱷᱳᱴ ᱠᱤᱨᱤᱧ ᱟᱹᱠᱷᱨᱤᱧ, ᱱᱚᱣᱟ ᱠᱚ ᱠᱟᱹᱢᱤ ᱦᱚᱨᱟ ᱠᱚ ᱵᱤᱨᱩᱫᱽ ᱨᱮ ᱡᱟᱦᱟᱱᱟᱜ ᱨᱚᱲ ᱨᱟᱠᱟᱵ ᱵᱚᱫᱚᱞ ᱛᱮ ᱯᱟᱞᱮ ᱛᱚ ᱱᱩᱠᱩ ᱴᱷᱮᱱ ᱜᱳᱞᱟᱢ ᱞᱮᱠᱟᱜᱮ ᱥᱤᱠᱠᱷᱤᱛᱚ ᱦᱚᱲ ᱠᱚᱦᱚᱸ ᱥᱤᱞᱤᱱᱰᱟᱨᱚᱜ ᱠᱟᱱ ᱛᱮᱠᱚ ᱱᱚᱣᱟ ᱵᱟᱹᱲᱤᱡ ᱠᱟᱹᱢᱤ ᱨᱮ ᱥᱩᱫᱷᱟᱹᱨ ᱟᱹᱜᱩ ᱨᱮᱱᱟᱜ ᱨᱚᱲ ᱨᱟᱠᱟᱵ ᱚᱠᱟ ᱴᱚᱴᱷᱟ ᱨᱮᱦᱚᱸ ᱵᱟᱝ ᱧᱮᱞᱚᱜᱚᱜ ᱠᱟᱱᱟ᱾ ᱟᱫᱚ ᱱᱚᱣᱟ ᱨᱮ ᱥᱩᱫᱷᱟᱹᱨ ᱵᱟᱝ ᱦᱤᱡᱩᱜ ᱠᱟᱱ ᱠᱟᱨᱚᱱ ᱛᱮᱜᱮ ᱟᱹᱰᱤ ᱞᱮᱠᱟᱱᱟᱜ ᱵᱟᱹᱲᱤᱡ ᱠᱟᱹᱢᱤ ᱦᱚᱨᱟ ᱱᱤᱛ ᱧᱮᱞᱚᱜᱚᱜ ᱠᱟᱱᱟ᱾ ᱟᱨ ᱚᱱᱟ ᱵᱤᱨᱩᱫᱽ ᱨᱮᱜᱮ ᱛᱮᱦᱮᱧ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱟᱵᱚ ᱵᱚ ᱠᱩᱨᱩᱢᱩᱴᱩᱭᱮᱫ ᱜᱮᱭᱟ, ᱵᱟᱝᱠᱷᱟᱱ ᱚᱱᱠᱟᱱ ᱯᱤᱲᱤᱛ ᱯᱚᱨᱤᱵᱟᱨ ᱠᱚᱵᱚ ᱜᱚᱲᱚ ᱟᱠᱚ ᱠᱟᱱ ᱜᱮᱭᱟ, ᱡᱟᱦᱟᱸᱭ ᱠᱚᱫᱚ ᱰᱟᱹᱱ ᱫᱚᱥᱟᱹᱣ ᱠᱟᱛᱮ ᱠᱚ ᱵᱚᱦᱤᱥᱠᱟᱨ ᱠᱚ ᱟᱠᱟᱫ, ᱵᱟᱝᱠᱷᱟᱱ ᱠᱚ ᱰᱟᱰᱚᱢ ᱟᱠᱟᱫ ᱠᱚᱣᱟ᱾ ᱟᱨᱦᱚᱸ ᱟᱹᱰᱤ ᱞᱮᱠᱟᱱᱟᱜ ᱜᱷᱚᱴᱚᱱᱟ ᱠᱚ ᱡᱟᱦᱟᱸ ᱜᱷᱚᱴᱟᱣ ᱟᱠᱟᱱ, ᱚᱱᱟ ᱠᱚ ᱤᱫᱤ ᱠᱟᱛᱮ ᱪᱮᱫ ᱞᱮᱠᱟᱨᱮ ᱩᱱᱠᱩ ᱱᱟᱭ ᱥᱚᱢᱢᱚᱛᱚ ᱵᱤᱪᱟᱹᱨ ᱠᱚ ᱧᱟᱢ ᱫᱟᱲᱮᱭᱟᱜᱼᱟ, ᱚᱱᱟ ᱨᱮᱵᱚ ᱜᱚᱲᱚ ᱟᱠᱚ ᱠᱟᱱ ᱜᱮᱭᱟ᱾ ᱟᱫᱚ ᱚᱱᱟᱨᱮ ᱱᱤᱛ ᱦᱚᱸ ᱱᱚᱣᱟ ᱵᱚᱝᱥᱚ ᱯᱚᱨᱚᱢᱯᱚᱨᱟ ᱢᱟᱹᱡᱷᱤ ᱠᱚ ᱢᱮᱱᱟᱜ ᱠᱚᱣᱟ, ᱟᱨ ᱩᱱᱠᱩ ᱱᱤᱛ ᱫᱚ ᱥᱚᱥᱟᱥᱚᱱ ᱵᱚᱫᱚᱞ ᱛᱮ ᱱᱚᱣᱟ ᱫᱚ ᱥᱚᱥᱳᱥᱚᱱ ᱯᱚᱫᱽᱫᱷᱚᱛᱤ ᱨᱮ ᱯᱚᱨᱤᱱᱚᱛᱚ ᱠᱟᱱᱟ᱾ ᱢᱮᱱᱠᱷᱟᱱ ᱱᱚᱣᱟ ᱜᱷᱚᱴᱚᱱᱟ ᱠᱚ ᱡᱟᱦᱟᱸ ᱜᱷᱚᱴᱟᱜ ᱠᱟᱱᱟ, ᱚᱱᱟ ᱠᱚ ᱧᱮᱞ ᱠᱟᱛᱮ ᱦᱚᱸ ᱵᱟᱝ ᱧᱮᱞ ᱞᱮᱠᱟᱱᱟᱜ, ᱵᱟᱝ ᱧᱮᱞ ᱞᱮᱠᱟ ᱜᱮᱠᱚ ᱛᱟᱦᱮᱱ ᱠᱟᱱᱟ᱾ ᱪᱟᱦᱮ ᱩᱱᱠᱩ ᱫᱚᱠᱚ ᱚᱞᱚᱜ ᱯᱟᱲᱦᱟᱣ ᱦᱚᱲ, ᱰᱟᱠᱛᱟᱨ ᱠᱟᱱᱮ, ᱢᱟᱥᱴᱟᱨ ᱠᱟᱱᱮ, ᱵᱟᱝ ᱠᱟᱱᱮ ᱤᱧᱡᱤᱱᱤᱭᱟᱨ ᱠᱟᱱ᱾ ᱚᱱᱟ ᱥᱟᱶᱛᱮ ᱢᱮᱱ ᱜᱟᱱᱚᱜᱼᱟ, ᱱᱤᱛᱚᱜ ᱡᱟᱦᱟᱸᱭ ᱟᱵᱚᱨᱮᱱ MP, MLA ᱠᱚᱠᱚ ᱵᱮᱱᱟᱣ ᱠᱟᱱᱟ, ᱢᱚᱱᱛᱨᱤ ᱠᱚ, ᱱᱩᱠᱩ ᱠᱚᱦᱚᱸ ᱥᱚᱢᱟᱡᱽ ᱴᱷᱮᱱ ᱫᱚ, ᱥᱚᱢᱟᱡᱽ ᱨᱮᱱᱟᱜ ᱵᱟᱹᱲᱤᱡᱟᱜ ᱴᱷᱮᱱ ᱫᱚ ᱜᱳᱞᱟᱢ ᱞᱮᱠᱟᱜᱮ ᱢᱮᱱᱟᱜ ᱠᱚᱣᱟ᱾ ᱩᱱᱠᱩ ᱦᱚᱸ ᱠᱚᱥᱴᱚ ᱵᱷᱟᱵᱽᱛᱮ ᱟᱠᱚᱣᱟᱜ ᱠᱷᱚᱢᱚᱛᱟ ᱨᱮ ᱛᱟᱦᱮᱸ ᱠᱟᱛᱮ ᱦᱚᱸ ᱥᱚᱢᱟᱡᱽ ᱨᱮ ᱥᱩᱫᱷᱟᱹᱨ ᱦᱩᱭᱩᱜᱚᱜᱼᱟ, ᱥᱚᱢᱟᱡᱽ ᱨᱮ ᱱᱚᱣᱟ ᱠᱚ ᱵᱟᱹᱲᱤᱡ ᱡᱤᱱᱤᱥ ᱠᱟᱱᱟ, ᱱᱚᱣᱟ ᱯᱚᱥᱴᱚ ᱵᱟᱠᱚ ᱨᱚᱲ ᱫᱟᱲᱮᱭᱟᱜ ᱠᱟᱱᱟ᱾ ᱯᱚᱨᱚᱠᱠᱷᱚ ᱵᱷᱟᱵᱽᱛᱮ ᱩᱱᱠᱩ ᱚᱱᱟ ᱠᱚᱠᱚ ᱥᱚᱢᱚᱨᱛᱷᱚᱱᱮᱫ ᱠᱟᱱ ᱠᱟᱨᱚᱱ ᱛᱮᱜᱮ ᱱᱚᱣᱟ ᱥᱚᱢᱟᱡᱽ ᱨᱮ ᱥᱩᱫᱷᱟᱹᱨ ᱵᱟᱝ ᱦᱮᱡ ᱫᱟᱲᱮᱭᱟᱜ ᱠᱟᱱᱟ᱾ ᱛᱚ ᱟᱵᱚ ᱵᱚ ᱠᱩᱨᱩᱢᱩᱴᱩᱭᱮᱫᱼᱟ ᱡᱮ ᱡᱟᱦᱟᱸ ᱞᱮᱠᱟ ᱠᱟᱛᱮ ᱜᱮ ᱱᱤᱛᱚᱜ ᱥᱚᱢᱟᱡᱽ ᱨᱮ ᱥᱩᱫᱷᱟᱹᱨ ᱠᱟᱹᱢᱤ ᱦᱚᱨᱟ ᱡᱟᱦᱟᱸ ᱪᱟᱞᱟᱜ ᱠᱟᱱᱟ, ᱚᱱᱟ ᱟᱨᱦᱚᱸ ᱛᱮᱡᱤ ᱠᱮ ᱥᱟᱛ ᱵᱚ ᱦᱩᱭᱟ᱾ ᱟᱨ ᱚᱱᱟᱨᱮ ᱱᱤᱛ ᱠᱷᱟᱥᱠᱟᱨ ᱱᱚᱜᱼᱚᱭ ᱡᱮ ᱦᱟᱺᱰᱤ ᱵᱚ ᱥᱟᱦᱟᱭᱟ, ᱥᱚᱢᱟᱡᱽ ᱵᱚ ᱵᱚᱫᱚᱞᱟ, ᱱᱚᱣᱟ ᱨᱮᱱᱟᱜ ᱯᱨᱚᱵᱷᱟᱵᱽ ᱱᱤᱛ ᱵᱤᱵᱷᱤᱱᱱᱚ ᱮᱞᱟᱠᱟ ᱠᱚᱨᱮ ᱧᱮᱞᱚᱜᱚᱜ ᱠᱟᱱᱟ᱾ ᱟᱨ ᱚᱱᱟ ᱧᱮᱞᱚᱜᱚᱜ ᱨᱮᱱᱟᱜ ᱫᱚ ᱱᱚᱜᱼᱚ ᱱᱚᱝᱠᱟ ᱠᱟᱱᱟ, ᱟᱹᱰᱤᱜᱟᱱ ᱱᱚᱣᱟ ᱫᱷᱩᱱᱤᱭᱟᱹᱠᱷᱟᱹᱞᱤ ᱵᱞᱚᱠ ᱨᱮᱭᱟᱜ ᱵᱟᱝᱠᱷᱟᱱ ᱱᱚᱜᱼᱚᱭ ᱯᱩᱨᱵᱚ ᱵᱚᱨᱫᱷᱚᱢᱟᱱ ᱡᱟᱢᱟᱞᱯᱩᱨ ᱵᱞᱚᱠ ᱨᱮᱱᱟᱜ ᱟᱹᱰᱤᱜᱟᱱ ᱟᱛᱳ ᱠᱚᱨᱮ ᱜᱮ ᱱᱤᱛᱚᱜ ᱥᱮᱸᱜᱮᱞ ᱥᱟᱶ ᱥᱟᱹᱜᱟᱹᱭ ᱵᱟᱹᱱᱩᱜ ᱨᱮᱦᱚᱸ, ᱚᱱᱟ ᱮᱨᱤᱭᱟ ᱠᱚᱨᱮ ᱵᱮᱨᱮᱞ ᱫᱟᱜ ᱛᱮ ᱟᱨ ᱪᱷᱩᱸᱛ ᱪᱷᱟᱹᱴᱭᱟᱹᱨ ᱠᱟᱹᱢᱤ ᱦᱚᱨᱟ, ᱵᱤᱦᱟᱹ ᱵᱟᱯᱞᱟ ᱠᱟᱹᱢᱤ ᱦᱚᱨᱟ ᱥᱮ ᱵᱚᱸᱜᱟ ᱵᱩᱨᱩ ᱠᱟᱹᱢᱤ ᱦᱚᱨᱟ ᱠᱚ ᱯᱟᱨᱚᱢ ᱨᱮᱭᱟᱜ ᱜᱷᱚᱴᱚᱱᱟ ᱧᱮᱞᱚᱜᱚᱜ ᱠᱟᱱᱟ᱾ ᱟᱫᱚ ᱱᱚᱣᱟ ᱛᱮᱫᱚ ᱱᱚᱣᱟ ᱵᱚ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱟᱠᱚ ᱟᱠᱚ ᱛᱮᱦᱚᱸ ᱢᱤᱫᱴᱟᱝ ᱵᱚᱫᱚᱞ ᱨᱮᱭᱟᱜ ᱛᱮᱛᱟᱝ ᱩᱱᱠᱩ ᱠᱚ ᱟᱹᱭᱠᱟᱹᱣ ᱫᱟᱲᱮᱭᱟᱜ ᱠᱟᱱᱛᱮ ᱱᱚᱜᱼᱚ ᱱᱚᱣᱟ ᱠᱟᱹᱢᱤ ᱦᱚᱨᱟ ᱯᱟᱨᱚᱢ ᱨᱮᱱᱟᱜ ᱥᱟᱦᱚᱥᱤᱠᱚᱛᱟ ᱠᱚ ᱫᱮᱠᱷᱟᱣ ᱫᱟᱲᱮᱭᱟᱜ ᱠᱟᱱᱟ᱾ ᱟᱨ ᱚᱱᱟ ᱮᱨᱤᱭᱟ ᱠᱚᱨᱮ ᱟᱨᱦᱚᱸ ᱥᱮᱸᱜᱮᱞᱟᱜ ᱵᱤᱪᱟᱹᱨ ᱵᱟᱹᱲᱤᱡ ᱦᱚᱲ ᱟᱨ ᱵᱟᱯᱮ ᱧᱮᱞ ᱩᱨᱩᱢ ᱠᱚᱣᱟ, ᱜᱟᱛᱮ ᱟᱨ ᱵᱟᱹᱭᱨᱤ, ᱟᱨ ᱞᱟᱹᱲᱦᱟᱹᱭ ᱠᱷᱟᱱ ᱫᱚᱯᱮ ᱡᱤᱛᱠᱟᱹᱨ, ᱢᱟᱱᱮ ᱡᱤᱛᱠᱟᱹᱨ ᱫᱚ ᱛᱤᱥ ᱦᱚᱸ ᱵᱟᱯᱮ ᱦᱩᱭ ᱫᱟᱲᱮᱭᱟᱜᱼᱟ᱾ ᱩᱱᱠᱩ ᱚᱱᱠᱟᱧ ᱵᱩᱡᱷᱟᱹᱣ ᱠᱟᱫ ᱠᱚᱣᱟ᱾ ᱟᱫᱚ ᱚᱱᱮ ᱰᱟᱸᱰᱵᱳᱥ ᱪᱮ ᱯᱩᱠᱷᱩᱨᱤᱭᱟᱹ ᱨᱮᱭᱟᱜ ᱠᱟᱛᱷᱟ, ᱱᱚᱜᱼᱚ ᱱᱚᱝᱠᱟ ᱥᱚᱢᱚᱥᱥᱟ ᱦᱩᱭ ᱟᱠᱟᱱ ᱜᱮᱭᱟ᱾ ᱟᱫᱚ ᱱᱤᱛᱚᱜ ᱫᱚ ᱡᱟᱦᱟᱸ ᱞᱮᱠᱟ ᱵᱚ ᱢᱮᱱ ᱠᱮᱭᱟ, ᱟᱵᱚᱣᱟᱜ ᱵᱷᱟᱥᱟ ᱛᱮ ᱡᱩᱫᱤ ᱨᱚᱲ ᱵᱟᱢ ᱨᱚᱲ ᱫᱟᱲᱮᱭᱟᱜᱼᱟ, ᱡᱚᱛᱚᱢ ᱯᱟᱹᱰᱩ ᱯᱩᱴᱩᱨᱮᱜᱼᱟ᱾ ᱚᱱᱟ ᱠᱷᱟᱹᱛᱤᱨ ᱡᱷᱟᱲᱠᱷᱚᱸᱰ ᱯᱚᱱᱚᱛ ᱨᱮ ᱥᱟᱱᱛᱟᱲ ᱵᱷᱟᱥᱟ ᱦᱩᱭ ᱞᱮᱱ ᱮᱱᱟᱝ ᱚᱞᱪᱤᱠᱤ ᱫᱚ ᱵᱟᱧᱪᱟᱜᱼᱟ᱾ ᱚᱞᱪᱤᱠᱤ, ᱚᱞᱪᱤᱠᱤ ᱢᱮᱱ ᱠᱟᱛᱮ ᱡᱟᱦᱟᱸ ᱛᱤᱱᱟᱹᱜ ᱦᱚᱲ ᱮᱠᱫᱚᱢ ᱠᱚ ᱞᱚᱞᱚᱜ ᱠᱟᱱᱟ, ᱟᱫᱚ ᱩᱱᱠᱩ ᱞᱚᱞᱚ ᱦᱚᱲ ᱜᱮ ᱮᱠᱫᱚᱢ ᱥᱟᱱᱛᱟᱲᱤ ᱨᱟᱡᱽ ᱵᱷᱟᱥᱟ ᱦᱩᱭᱩᱜ ᱫᱚᱨᱠᱟᱨᱟ᱾ ᱡᱟᱦᱟᱸ ᱪᱮ ᱥᱟᱞᱠᱷᱟᱱ ᱢᱩᱨᱢᱩ ᱡᱟᱦᱟᱸ ᱟᱡ ᱮ ᱠᱟᱹᱢᱤ ᱠᱟᱱᱟ, ᱱᱚᱣᱟ ᱨᱮᱭᱟᱜ ᱫᱚ ᱡᱚᱛᱚ ᱦᱚᱲ ᱵᱤᱨᱳᱫᱷ ᱠᱚ, ᱵᱤᱨᱳᱫᱷ ᱫᱚ ᱚᱱᱟ ᱫᱚ ᱴᱷᱟᱹᱣᱠᱟᱹ ᱜᱮ ᱢᱮᱱᱟᱜ ᱟᱠᱟᱫ ᱠᱚᱣᱟ᱾ ᱠᱤᱱᱛᱩ ᱥᱟᱞᱠᱷᱟᱱ ᱢᱩᱨᱢᱩᱣᱟᱜ ᱡᱟᱦᱟᱸᱭ ᱠᱟᱹᱢᱤᱭᱟ, ᱚᱱᱟ ᱦᱚᱨ ᱛᱮᱜᱮ ᱡᱚᱛᱚ ᱠᱚ ᱦᱤᱡᱩᱜ ᱨᱮᱭᱟᱜ ᱠᱚ ᱵᱚᱲᱦᱮᱜ ᱠᱟᱱᱟ᱾ ᱟᱨ ᱛᱮᱦᱮᱧᱟᱜ ᱠᱟᱹᱢᱤ ᱦᱚᱨᱟ ᱫᱚ ᱱᱚᱜᱼᱚ ᱱᱚᱝᱠᱟ ᱨᱤᱯᱳᱨᱴ᱾ ᱟᱨ ᱦᱚᱞᱟᱱᱟᱜ ᱫᱚ ᱱᱚᱜᱼᱚᱭ ᱚᱱᱟ ᱨᱟᱭᱨᱚᱝᱯᱩᱨ ᱥᱩᱨ ᱜᱮ ᱞᱩᱥᱟᱹᱰᱤ ᱨᱮ ᱢᱤᱫᱴᱤᱡ ᱥᱤᱨᱯᱟᱹ ᱥᱳᱲᱮ ᱦᱩᱭᱩᱜ ᱠᱟᱱ ᱛᱟᱦᱮᱸᱫ᱾ ᱟᱫᱚ ᱚᱸᱰᱮ ᱦᱚᱸ ᱪᱟᱞᱟᱣ ᱧᱚᱜ ᱞᱤᱱᱟᱹᱧ, ᱛᱤᱱᱟᱹᱜ ᱜᱟᱱ ᱥᱮᱸᱜᱮᱞ ᱯᱟᱹᱨᱥᱤ ᱠᱚᱧ ᱦᱟᱹᱴᱤᱧᱟᱫ ᱠᱚᱣᱟ ᱠᱚᱲᱟ ᱠᱩᱲᱤ ᱠᱚ᱾ ᱟᱨ ᱱᱚᱣᱟ ᱨᱮᱭᱟᱜ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱠᱟᱛᱷᱟᱧ ᱞᱟᱹᱭ ᱵᱩᱴᱟᱹ ᱟᱫ ᱠᱚᱣᱟ᱾ ᱟᱫᱚ ᱱᱚᱜᱼᱚᱭ ᱱᱚᱝᱠᱟ ᱢᱟᱨᱮ ᱦᱚᱨ ᱰᱟᱦᱟᱨ ᱨᱮᱫᱚ ᱦᱚᱲ ᱠᱚ ᱜᱟᱛᱮ ᱜᱩᱞᱟᱢ ᱟᱠᱟᱱᱟ ᱥᱮ, ᱤᱱᱟᱹᱠᱷᱟᱱ ᱚᱸᱰᱮ ᱫᱚ ᱦᱟᱡᱟᱨ ᱦᱟᱡᱟᱨ ᱦᱚᱲ᱾ ᱟᱫᱚ ᱱᱚᱝᱠᱟᱱᱟᱜ ᱠᱟᱹᱢᱤ ᱦᱚᱨᱟ ᱨᱮ ᱫᱮᱞᱟ ᱥᱮ ᱢᱤᱫᱴᱤᱡ ᱟᱹᱛᱩ ᱫᱤᱥᱚᱢ ᱫᱷᱚᱝᱥᱚᱜ ᱠᱟᱱᱟ, ᱡᱚᱛᱚ ᱯᱚᱨᱤᱵᱟᱨ ᱨᱮᱜᱮ ᱯᱮᱲᱟ ᱯᱩᱨᱵᱷᱩ ᱢᱮᱱᱟᱜ ᱠᱚᱣᱟ, ᱥᱤᱨᱯᱟᱹ ᱥᱳᱲᱮ ᱞᱮᱠᱟ ᱱᱮᱣᱛᱟ ᱠᱟᱛᱮᱫ ᱟᱵᱚ ᱱᱚᱣᱟ ᱨᱮᱭᱟᱜ ᱟᱣᱟᱡᱽ ᱟᱱᱫᱳᱞᱚᱱ ᱡᱩᱫᱤ ᱵᱚ ᱮᱦᱚᱵᱟ, ᱟᱨ ᱚᱠᱚᱭ ᱢᱟᱨᱟᱝ ᱱᱮᱛᱟ ᱡᱮ ᱦᱟᱭᱠᱳᱨᱴ ᱥᱩᱯᱨᱤᱢ ᱠᱳᱨᱴ ᱫᱷᱟᱹᱨᱤᱡ ᱮ ᱞᱟᱹᱲᱦᱟᱹᱭᱟ, ᱱᱚᱝᱠᱟᱱᱟᱜ ᱛᱮ ᱡᱩᱫᱤ ᱵᱟᱵᱚ ᱜᱟᱛᱮ ᱜᱚᱲᱟᱜᱼᱟ, ᱡᱚᱛᱚ ᱫᱤᱱ ᱜᱮ ᱯᱟᱹᱰᱩ ᱯᱩᱴᱩᱨ ᱵᱚ ᱛᱟᱦᱮᱱᱟ᱾ ᱟᱫᱚ ᱱᱚᱜᱼᱚᱭ ᱥᱮᱸᱜᱮᱞ ᱠᱟᱛᱷᱟ ᱠᱟᱹᱢᱤ ᱦᱚᱨᱟ, ᱢᱟᱨᱮ ᱩᱭᱦᱟᱹᱨ ᱢᱟᱨᱮ ᱰᱟᱦᱟᱨ ᱨᱮᱭᱟᱜ ᱥᱚᱢᱟᱡᱽ ᱥᱩᱫᱷᱟᱹᱨ ᱨᱮᱭᱟᱜ ᱠᱟᱛᱷᱟ ᱦᱚᱸ, ᱟᱨ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱠᱟᱛᱷᱟ, ᱟᱨ ᱱᱤᱛᱚᱜ ᱯᱚᱨᱤᱥᱛᱷᱤᱛᱤ ᱟᱵᱚ ᱟᱹᱰᱤ ᱠᱷᱟᱛᱨᱟ ᱜᱮᱭᱟ᱾ ᱚᱸᱰᱮ ᱠᱷᱚᱱ ᱵᱟᱧᱪᱟᱣ ᱞᱟᱹᱜᱤᱫ ᱠᱷᱟᱱ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩ ᱪᱷᱟᱰᱟ ᱚᱠᱚᱭ ᱥᱚᱝᱜᱚᱴᱷᱚᱱ ᱦᱚᱸ ᱵᱟᱹᱱᱩᱜ ᱠᱚᱣᱟ᱾ ᱟᱫᱚ ᱛᱮᱦᱮᱧᱟᱜ ᱠᱟᱹᱢᱤ ᱦᱚᱨᱟ ᱫᱚ ᱱᱚᱜᱼᱚ ᱱᱚᱝᱠᱟ ᱜᱮ᱾ ᱤᱧ ᱯᱟᱦᱴᱟ ᱥᱮᱫ ᱠᱷᱚᱱ ᱥᱟᱱᱟᱢ ᱦᱚᱲ ᱢᱟ ᱡᱚᱦᱟᱨ᱾ ᱥᱟᱱᱟᱢ ᱠᱚ ᱡᱚᱦᱟᱨ᱾ ᱱᱤᱛ ᱡᱟᱦᱟᱸ ᱢᱤᱫ ᱵᱟᱨ ᱨᱤᱯᱳᱨᱴᱤᱝ ᱠᱚ ᱟᱸᱡᱚᱢᱮᱱᱟ, ᱟᱹᱰᱤ ᱵᱮᱥ᱾ ᱱᱟᱨᱟᱭᱚᱱ ᱠᱤᱥᱠᱩ, ᱨᱟᱭᱨᱚᱝᱯᱩᱨ ᱡᱳᱱ, ᱜᱳᱯᱟᱞ ᱥᱚᱨᱮᱱ, ᱡᱟᱢᱛᱟᱲᱟ, ᱜᱚᱱᱮᱥ ᱪᱚᱱᱫᱨᱚ ᱢᱩᱨᱢᱩ, ᱯᱩᱨᱩᱞᱤᱭᱟᱹ ᱡᱮᱱᱟᱨᱮᱞ, ᱟᱨᱦᱚᱸ ᱚᱠᱚᱭ ᱠᱚᱯᱮ ᱨᱚᱲ ᱠᱮᱜᱼᱟ, ᱟᱹᱰᱤ ᱥᱟᱨᱦᱟᱣ᱾ ᱤᱧ ᱥᱮᱫ ᱠᱷᱚᱱ ᱱᱚᱣᱟ ᱜᱮ ᱢᱮᱱ, ᱱᱚᱣᱟ ᱡᱩᱢ ᱢᱤᱴᱤᱝ ᱨᱮ ᱥᱟᱸᱜᱮ ᱦᱚᱲ ᱫᱤᱱ ᱜᱮ ᱥᱟᱢᱤᱞᱚᱜ ᱫᱚᱨᱠᱟᱨ᱾ ᱚᱱᱛᱮ ᱟᱹᱰᱤᱜᱟᱱ ᱦᱚᱲᱟᱜ ᱠᱟᱛᱷᱟ ᱠᱚᱵᱚ ᱵᱟᱰᱟᱭ ᱫᱟᱲᱮᱭᱟᱜᱼᱟ, ᱵᱤᱪᱟᱹᱨ ᱠᱚ, ᱴᱤᱢ ᱠᱚ᱾ ᱟᱨ ᱫᱚᱥᱟᱨ, ᱢᱟᱹᱦᱱᱟᱹ ᱠᱮ ᱢᱟᱹᱦᱱᱟᱹ ᱡᱟᱦᱟᱸ ᱥᱮᱱᱴᱨᱟᱞ ᱯᱷᱟᱱᱰ ᱨᱮ ᱜᱚᱲᱚ ᱨᱮᱭᱟᱜ ᱠᱟᱛᱷᱟ, ᱚᱱᱟ ᱦᱚᱸ ᱡᱟᱹᱨᱤ ᱫᱚᱦᱚ ᱟᱹᱰᱤ ᱞᱟᱹᱠᱛᱤ ᱜᱮᱭᱟ᱾ ᱠᱷᱟᱥᱠᱟᱨ ᱱᱚᱠᱨᱤ ᱯᱮᱥᱟ ᱣᱟᱞᱟ ᱦᱚᱲ ᱟᱨ ᱵᱞᱚᱠ ᱣᱟᱭᱤᱡ ᱟᱵᱚ 1000 ᱴᱟᱠᱟ ᱨᱮᱭᱟᱜ ᱠᱳᱴᱟ ᱵᱚ ᱯᱷᱤᱠᱥ ᱟᱠᱟᱫᱼᱟ, ᱛᱚ ᱚᱱᱟ ᱦᱚᱸ ᱡᱟᱣᱨᱟ ᱠᱟᱛᱮ ᱵᱷᱮᱡᱟ ᱞᱮᱠᱷᱟᱱ ᱟᱵᱚᱨᱮᱱ ᱠᱟᱹᱢᱤᱭᱟᱹ ᱠᱚ ᱢᱤᱫᱴᱟᱝ ᱨᱤᱢᱟᱭᱤᱱᱰᱟᱨ ᱠᱚ ᱧᱟᱢᱟ ᱡᱮ ᱟᱵᱚᱣᱟᱜ ᱠᱟᱹᱢᱤ ᱪᱟᱞᱟᱜ ᱠᱟᱱ ᱜᱮᱭᱟ᱾ ᱛᱚ ᱱᱚᱣᱟ ᱵᱟᱨ ᱠᱟᱛᱷᱟᱧ ᱞᱟᱹᱭ ᱥᱟᱱᱟ ᱠᱤᱫᱤᱧᱟ᱾ ᱡᱩᱢ ᱢᱤᱴᱤᱝ ᱨᱮ ᱥᱮᱞᱮᱫᱚᱜ ᱟᱨ ᱥᱮᱱᱴᱨᱟᱞ ᱯᱷᱟᱱᱰ ᱨᱮ ᱜᱚᱲᱚ ᱮᱢᱚᱜ᱾ ᱛᱮᱥᱟᱨ, ᱥᱟᱱᱛᱟᱞ ᱯᱟᱨᱜᱟᱱᱟ ᱞᱟᱹᱜᱤᱫ ᱡᱟᱦᱟᱸ ᱥᱟᱱᱛᱟᱞ ᱯᱟᱨᱜᱟᱱᱟ ᱥᱤᱵᱤᱞ ᱨᱩᱞ, ᱟᱫᱚ ᱦᱚᱞᱟ ᱦᱚᱧ ᱞᱟᱹᱭ ᱞᱮᱜᱼᱟ ᱯᱟᱞᱮ ᱪᱮ ᱢᱟᱦᱫᱮᱨ, ᱡᱮ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ, ᱱᱚᱣᱟ ᱥᱟᱞᱟᱜ ᱱᱚᱣᱟ ᱠᱚ ᱡᱚᱲᱟᱣ ᱟᱠᱟᱱᱟ᱾ ᱟᱫᱚ ᱚᱱᱟ ᱵᱤᱨᱳᱫᱷ ᱚᱞ ᱠᱟᱛᱮ ᱮᱢᱚᱜ ᱫᱚᱨᱠᱟᱨ ᱯᱩᱨᱟᱹ ᱥᱟᱱᱛᱟᱞ ᱯᱟᱨᱜᱟᱱᱟ ᱨᱮ᱾ ᱟᱨ ᱵᱟᱨᱭᱟ ᱯᱩᱥᱴᱟᱹᱣ ᱵᱤᱨᱳᱫᱷ ᱫᱚ ᱢᱮᱱᱟᱜᱼᱟ, ᱚᱥᱟᱝᱵᱤᱫᱷᱟᱱᱤᱠ ᱜᱮᱭᱟ ᱟᱨ ᱚᱡᱚᱱᱛᱟᱱᱛᱨᱤᱠ ᱠᱟᱱᱟ᱾ ᱚᱥᱟᱝᱵᱤᱫᱷᱟᱱᱤᱠ ᱢᱟᱱᱮ ᱰᱟᱸᱰᱚᱢ ᱵᱟᱨᱚᱱ ᱰᱟᱹᱱ ᱯᱟᱱᱛᱮ, ᱱᱚᱣᱟ ᱠᱚᱫᱚ ᱵᱷᱳᱴ ᱠᱤᱨᱤᱧ ᱟᱹᱠᱷᱨᱤᱧ ᱠᱚ, ᱱᱚᱣᱟ ᱠᱚᱫᱚ ᱚᱥᱟᱝᱵᱤᱫᱷᱟᱱᱤᱠ ᱠᱟᱹᱢᱤ ᱠᱟᱱᱟ᱾ ᱥᱚᱝᱵᱤᱫᱷᱟᱱ ᱨᱮᱭᱟᱜ ᱢᱳᱣᱞᱤᱠ ᱚᱫᱷᱤᱠᱟᱨ, ᱯᱷᱟᱱᱰᱟᱢᱮᱱᱴᱟᱞ ᱨᱟᱭᱤᱴ ᱨᱮ ᱱᱚᱣᱟ ᱠᱚᱫᱚ ᱤᱞᱤᱜᱟᱞ ᱠᱟᱱᱟ, ᱟᱱᱠᱚᱱᱥᱴᱤᱴᱤᱭᱩᱥᱚᱱᱟᱞ ᱠᱟᱱᱟ᱾ ᱟᱨ ᱚᱱᱟ ᱠᱚᱜᱮ ᱟᱵᱚᱨᱮᱱ ᱢᱟᱹᱡᱷᱤ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱟᱹᱭᱩᱨᱤᱭᱟᱹ ᱫᱚᱠᱚ ᱪᱟᱹᱞᱩ ᱟᱠᱟᱫᱟ, ᱡᱟᱦᱟᱸ ᱵᱷᱟᱨᱚᱛ ᱨᱮᱭᱟᱜ ᱥᱚᱝᱵᱤᱫᱷᱟᱱ ᱠᱷᱤᱞᱟᱯ ᱨᱮ ᱢᱮᱱᱟᱜᱼᱟ᱾ ᱟᱨ ᱫᱚᱥᱟᱨ ᱠᱟᱨᱚᱱ ᱫᱚ, ᱱᱤᱛ ᱦᱚᱸ ᱱᱚᱣᱟ ᱫᱚ ᱯᱚᱨᱚᱢᱯᱚᱨᱟ ᱧᱩᱛᱩᱢ ᱛᱮ ᱵᱚᱝᱥᱚ ᱯᱚᱨᱚᱢᱯᱚᱨᱟ ᱜᱮ ᱪᱟᱞᱟᱜ ᱠᱟᱱᱟ᱾ ᱱᱚᱣᱟ ᱦᱚᱸ ᱟᱱᱰᱮᱢᱳᱠᱨᱮᱴᱤᱠ ᱠᱟᱱᱟ, ᱜᱚᱱᱚᱛᱚᱱᱛᱨᱚ ᱵᱤᱨᱳᱫᱷ ᱠᱟᱱᱟ᱾ ᱱᱚᱣᱟ ᱵᱤᱨᱳᱫᱷ ᱨᱮᱭᱟᱜ ᱠᱟᱨᱚᱱ᱾ ᱟᱨ ᱛᱮᱥᱟᱨ ᱠᱟᱨᱚᱱ ᱦᱚᱸᱵᱚ ᱡᱚᱲᱟᱣ ᱫᱟᱲᱮᱭᱟᱜᱼᱟ ᱡᱮ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱫᱚ ᱵᱤᱠᱟᱥ ᱵᱤᱨᱳᱫᱷᱤ ᱦᱚᱸ ᱠᱟᱱᱟ᱾ ᱵᱤᱠᱟᱥ ᱵᱤᱨᱳᱫᱷᱤ ᱪᱮᱫ ᱞᱮᱠᱟᱛᱮ? ᱯᱚᱨᱚᱢᱯᱚᱨᱟ ᱧᱩᱛᱩᱢ ᱛᱮ ᱱᱚᱣᱟ ᱨᱮᱱ ᱟᱹᱭᱩᱨᱤᱭᱟᱹ ᱫᱚ ᱢᱟᱹᱡᱷᱤ ᱯᱟᱨᱜᱟᱱᱟ ᱫᱚ ᱡᱮᱛᱮ ᱵᱚᱝᱥᱚᱵᱟᱫ, ᱵᱚᱝᱥᱚ ᱟᱫᱷᱟᱨ ᱛᱮᱠᱚ ᱵᱟᱪᱷᱟᱜ ᱠᱟᱱᱟ᱾ ᱟᱨ ᱚᱱᱟᱛᱮ ᱥᱟᱸᱜᱮ ᱢᱟᱹᱡᱷᱤ ᱯᱟᱨᱜᱟᱱᱟ ᱫᱚ ᱟᱱᱯᱟᱲ, ᱯᱤᱭᱟᱠᱠᱟᱲ ᱟᱨ ᱱᱟᱥᱟᱢᱟᱡᱽ ᱦᱚᱲ ᱠᱚ ᱠᱟᱱᱟ ᱠᱚ, ᱢᱟᱱᱮ ᱵᱩᱞ ᱢᱟᱛᱟᱞ ᱢᱩᱨᱩᱠ ᱦᱚᱲ ᱠᱚ ᱠᱟᱱᱟ ᱠᱚ᱾ ᱫᱮᱥ ᱫᱩᱱᱤᱭᱟᱹ ᱨᱮᱭᱟᱜ ᱪᱮᱫ ᱦᱚᱸ ᱵᱟᱠᱚ ᱵᱟᱰᱟᱭ ᱠᱟᱜᱼᱟ᱾ ᱤᱱᱟᱹᱠᱷᱟᱱ ᱵᱤᱠᱟᱥ ᱨᱮᱭᱟᱜ ᱡᱳᱡᱽᱱᱟ ᱨᱮ ᱱᱩᱠᱩ ᱪᱮᱫ ᱞᱮᱠᱟ ᱨᱮᱠᱚ ᱜᱚᱲᱚ ᱫᱟᱲᱮᱭᱟᱜᱼᱟ? ᱱᱩᱠᱩ ᱢᱟ ᱡᱚᱢ ᱧᱩ ᱨᱮᱜᱮ ᱢᱮᱱᱟᱜ ᱠᱚᱣᱟ᱾ ᱟᱨ ᱡᱮᱛᱮ ᱥᱟᱸᱜᱮ ᱯᱚᱨᱚᱢᱯᱚᱨᱟ ᱟᱫᱷᱟᱨ ᱛᱮᱠᱚ ᱵᱟᱪᱷᱟᱣ ᱟᱠᱟᱱ ᱢᱟᱹᱡᱷᱤ ᱯᱟᱨᱜᱟᱱᱟ ᱠᱚᱫᱚ ᱵᱚᱝᱥᱚᱵᱟᱫᱤ ᱠᱟᱱᱟ ᱠᱚ᱾ ᱟᱨ ᱚᱱᱟᱛᱮ ᱱᱩᱠᱩ ᱫᱚ ᱥᱟᱸᱜᱮ ᱦᱚᱲ ᱟᱱᱯᱟᱲ, ᱯᱤᱭᱟᱠᱠᱟᱲ ᱟᱨ ᱱᱟᱥᱟᱢᱟᱡᱽ ᱜᱮᱭᱟ ᱠᱚ᱾ ᱟᱨ ᱱᱚᱣᱟᱛᱮ ᱵᱤᱠᱟᱥ ᱨᱮ ᱵᱟᱫᱷᱟ ᱥᱨᱤᱥᱴᱤᱜ ᱠᱟᱱᱟ᱾ ᱚᱱᱟᱛᱮ ᱱᱩᱠᱩ ᱡᱟᱭᱜᱟ ᱨᱮ ᱡᱚᱱᱛᱟᱱᱛᱨᱤᱠ ᱟᱛᱳ ᱨᱮᱱ ᱡᱮᱛᱮ ᱦᱚᱲ ᱢᱮᱥᱟ ᱠᱟᱛᱮ ᱵᱟᱪᱷᱟᱣ ᱠᱟᱛᱮ ᱠᱚ ᱵᱮᱱᱟᱣ ᱠᱚᱢᱟ᱾ ᱟᱨ ᱱᱚᱣᱟ ᱠᱚ ᱵᱟᱭ ᱦᱩᱭ ᱞᱮᱱᱠᱷᱟᱱ ᱥᱚᱝᱵᱤᱫᱷᱟᱱ ᱠᱷᱤᱞᱟᱯ ᱠᱟᱹᱢᱤ ᱦᱩᱭᱩᱜ ᱠᱟᱱᱟ᱾ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱧᱩᱛᱩᱢ ᱛᱮ ᱡᱚᱱᱚᱛᱚᱱᱛᱨᱚ ᱠᱷᱤᱞᱟᱯ ᱦᱚᱸ ᱦᱩᱭᱩᱜ ᱟᱨ ᱵᱤᱠᱟᱥ ᱵᱤᱨᱳᱫᱷᱤ ᱦᱚᱸ ᱦᱩᱭᱩᱜ ᱠᱟᱱᱟ᱾ ᱟᱫᱚ ᱱᱚᱣᱟ ᱠᱚᱢᱟ ᱫᱷᱮᱭᱟᱱ ᱠᱟᱛᱮ ᱥᱟᱱᱛᱟᱞ ᱯᱟᱨᱜᱟᱱᱟ ᱨᱮ ᱢᱤᱢᱤᱫᱴᱟᱝ ᱦᱚᱲ ᱦᱚᱸ ᱚᱞ ᱠᱟᱛᱮ ᱯᱮ ᱵᱷᱮᱡᱟ ᱫᱟᱲᱮᱭᱟᱜᱼᱟ᱾ ᱰᱤᱥᱤ ᱪᱮ ᱠᱟᱞᱮᱠᱴᱚᱨ ᱴᱷᱮᱱ, ᱮᱥᱰᱤᱳ ᱴᱷᱮᱱ, ᱵᱤᱰᱤᱳ, ᱥᱤᱳ ᱠᱚ ᱴᱷᱮᱱ ᱡᱮ ᱥᱟᱱᱛᱟᱞ ᱯᱟᱨᱜᱟᱱᱟ ᱨᱮ ᱡᱟᱦᱟᱸ ᱥᱤᱵᱤᱞ ᱨᱩᱞ ᱧᱩᱛᱩᱢ ᱛᱮ, ᱵᱤᱠᱟᱥ ᱧᱩᱛᱩᱢ ᱛᱮ, ᱡᱮ ᱢᱟᱹᱡᱷᱤ ᱯᱟᱨᱜᱟᱱᱟ ᱵᱮᱵᱚᱥᱛᱷᱟ ᱧᱩᱛᱩᱢ ᱛᱮ ᱡᱟᱦᱟᱸ ᱠᱟᱹᱢᱤ ᱠᱚ ᱦᱩᱭᱩᱜ ᱠᱟᱱᱟ, ᱱᱚᱣᱟ ᱫᱚ ᱚᱥᱟᱝᱵᱤᱫᱷᱟᱱᱤᱠ, ᱚᱡᱚᱱᱛᱟᱱᱛᱨᱤᱠ ᱟᱨ ᱵᱤᱠᱟᱥ ᱵᱤᱨᱳᱫᱷᱤ ᱠᱟᱱᱟ᱾ ᱮᱸᱰᱮᱠᱷᱟᱱ ᱚᱱᱟ ᱪᱮᱛᱟᱱ ᱨᱮ ᱵᱤᱪᱟᱹᱨ ᱦᱩᱭᱩᱜᱼᱟ᱾ ᱟᱨ ᱵᱤᱪᱟᱹᱨ ᱟᱯᱮ ᱯᱮ ᱥᱟᱢᱟᱝ ᱫᱟᱲᱮᱭᱟᱜᱼᱟ, ᱱᱚᱣᱟ ᱥᱟᱹᱨᱤ ᱠᱟᱛᱷᱟ ᱠᱟᱱᱟ᱾ ᱟᱨ ᱟᱵᱚᱣᱟᱜ ᱡᱟᱦᱟᱸ ᱠᱤᱛᱟᱹᱵ ᱢᱮᱱᱟᱜᱼᱟ, ᱜᱩᱞᱟᱢᱤ ᱥᱮ ᱟᱡᱟᱫᱤ ᱠᱤ ᱳᱨ, ᱦᱟᱨ ᱥᱮ ᱡᱤᱛ ᱠᱤ ᱳᱨ, ᱚᱱᱟᱨᱮ ᱯᱨᱚᱢᱟᱱ ᱟᱵᱚ ᱥᱟᱱᱛᱟᱞ ᱯᱟᱨᱜᱟᱱᱟ ᱨᱮᱭᱟᱜ ᱯᱨᱚᱢᱟᱱ ᱚᱸᱰᱮ ᱢᱮᱱᱟᱜᱼᱟ᱾ ᱡᱚᱦᱟᱨ᱾ ᱪᱮᱫ ᱞᱮᱠᱟ ᱟᱣᱟᱡᱽ ᱟᱸᱡᱚᱢ ᱞᱮᱱᱟ ᱛᱚ? ᱦᱮᱸ ᱥᱟᱨ, ᱟᱸᱡᱚᱢ ᱮᱱᱟ ᱟᱹᱰᱤ ᱢᱚᱡᱽ᱾ ᱴᱷᱤᱠ ᱜᱮᱭᱟ᱾ ᱟᱪᱪᱷᱟ, ᱞᱚᱠᱠᱷᱤ ᱱᱟᱨᱟᱭᱚᱱ ᱠᱤᱥᱠᱩ ᱦᱚᱸ ᱟᱹᱫᱤᱵᱟᱹᱥᱤ ᱥᱚᱢᱟᱡᱽ ᱥᱩᱫᱷᱟᱹᱨ ᱞᱟᱹᱜᱤᱫ ᱯᱩᱱᱭᱟᱹ ᱯᱚᱭᱮᱱᱴ ᱪᱮᱛᱟᱱ ᱨᱮ ᱟᱹᱰᱤ ᱵᱮᱥ ᱯᱩᱥᱴᱟᱹᱣ ᱵᱤᱪᱟᱹᱨ ᱮ ᱫᱚᱦᱚ ᱠᱮᱫᱟ᱾ ᱟᱫᱚ ᱱᱚᱣᱟ ᱠᱟᱛᱷᱟ ᱫᱚ ᱥᱟᱹᱨᱤᱜᱮ ᱟᱵᱚ ᱠᱚ ᱥᱮᱸᱜᱮᱞ ᱨᱮᱱ ᱡᱮᱛᱮ ᱟᱹᱭᱩᱨᱤᱭᱟᱹ ᱟᱨ ᱠᱟᱹᱢᱤᱭᱟᱹ ᱠᱚ ᱮᱠᱫᱚᱢ ᱵᱩᱡᱷᱟᱹᱣ ᱫᱚᱨᱠᱟᱨ ᱡᱮ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱵᱟᱭ ᱦᱤᱡᱩᱜᱼᱟ, ᱤᱱᱟᱹᱠᱷᱟᱱ ᱱᱩᱠᱩ ᱜᱮ ᱟᱵᱚ ᱠᱚ ᱜᱚᱡ ᱠᱚᱣᱟ᱾ ᱫᱚᱥᱟᱨ, ᱱᱤᱥᱟᱹ᱾ ᱱᱤᱥᱟᱹ ᱨᱮᱦᱚᱸ ᱟᱵᱚ ᱵᱟᱵᱚ ᱵᱤᱪᱟᱹᱨᱟ, ᱤᱱᱟᱹᱠᱷᱟᱱ ᱱᱤᱥᱟᱹᱭ ᱜᱚᱡ ᱠᱚᱣᱟ᱾ 3 ᱱᱚᱢᱵᱚᱨ, ᱵᱷᱳᱴ ᱟᱨ ᱨᱟᱡᱽᱱᱤᱛᱤ ᱠᱟᱛᱷᱟ ᱵᱟᱵᱚ ᱵᱤᱪᱟᱹᱨ ᱠᱷᱟᱱ ᱱᱩᱭ ᱦᱚᱸ ᱟᱵᱚᱭ ᱜᱚᱡ ᱠᱚᱣᱟ, ᱦᱚᱲ ᱠᱚ ᱮᱲᱮ ᱠᱚᱣᱟ᱾ ᱟᱨ 4 ᱱᱚᱢᱵᱚᱨ, ᱠᱷᱟᱥᱠᱟᱨ ᱟᱵᱚᱨᱮᱱ ᱪᱟᱹᱠᱨᱤᱡᱤᱵᱤ ᱡᱟᱦᱟᱸᱭ ᱠᱚᱴᱷᱮᱱ ᱵᱩᱫᱽᱫᱷᱤ ᱢᱮᱱᱟᱜᱼᱟ, ᱚᱱᱩᱵᱷᱚᱵ ᱢᱮᱱᱟᱜᱼᱟ, ᱴᱟᱠᱟ ᱦᱚᱸ ᱢᱮᱱᱟᱜᱼᱟ, ᱱᱩᱠᱩ ᱦᱚᱸ ᱵᱟᱠᱚ ᱜᱚᱲᱚ ᱟᱵᱚ ᱠᱷᱟᱱ ᱟᱵᱚ ᱵᱚ ᱜᱩᱡᱩᱜᱼᱟ᱾ ᱱᱤᱛ ᱱᱚᱣᱟ ᱠᱚ ᱪᱟᱞᱟᱜ ᱠᱟᱱᱟ᱾ ᱟᱫᱚ ᱱᱚᱣᱟ ᱠᱚ ᱪᱮᱛᱟᱱ ᱨᱮ ᱵᱟᱨ ᱵᱟᱨ ᱟᱵᱚ ᱵᱤᱪᱟᱹᱨ ᱟᱹᱰᱤ ᱞᱟᱹᱠᱛᱤ ᱜᱮ᱾ ᱡᱚᱦᱟᱨ᱾ ᱦᱮᱸ ᱢᱟ᱾ ᱟᱪᱪᱷᱟ, ᱱᱤᱛᱟᱜ ᱡᱩᱢ ᱨᱮ ᱥᱮᱞᱮᱫ ᱟᱠᱟᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱥᱟᱶᱛᱮ ᱥᱩᱢᱤᱛᱟ ᱢᱮᱰᱟᱢ ᱟᱨ ᱥᱟᱱᱟᱢ ᱠᱟᱹᱢᱤᱭᱟᱹ ᱠᱚᱜᱮ ᱤᱧ ᱥᱮᱫ ᱠᱷᱚᱱ ᱡᱚᱦᱟᱨ᱾ ᱟᱫᱚ ᱚᱱᱮ ᱦᱟᱸᱜ ᱱᱤᱛᱚᱜ ᱵᱤᱦᱟᱨ ᱢᱟ ᱮᱱᱛᱮ ᱱᱤᱛ ᱢᱟ ᱠᱟᱹᱢᱤ ᱦᱚᱨᱟ ᱫᱩᱞ ᱫᱩᱞᱟᱹᱣ ᱠᱟᱱᱟ, ᱮᱱᱛᱮ ᱞᱟᱜᱟᱛᱟᱨ ᱜᱮ᱾ ᱞᱟᱦᱟᱛᱮ ᱦᱩᱭ ᱞᱮᱱᱟ ᱠᱟᱹᱴᱤᱦᱟᱨ ᱨᱮ, ᱢᱟᱱᱦᱟᱨᱤ ᱯᱨᱚᱠᱷᱚᱸᱰ ᱨᱮ, ᱚᱸᱰᱮ ᱦᱩᱭ ᱞᱮᱱᱟ᱾ ᱟᱨ ᱱᱤᱭᱟᱹ ᱫᱷᱟᱣ ᱫᱚ ᱵᱟᱨᱦᱟᱨᱣᱟ ᱠᱩᱴᱷᱤ ᱵᱚᱞᱮ, ᱵᱟᱨᱦᱟᱨᱣᱟ ᱠᱩᱴᱷᱤ ᱯᱨᱚᱠᱷᱚᱸᱰ ᱠᱟᱱᱟ ᱟᱨ ᱯᱩᱨᱱᱤᱭᱟ ᱨᱮ᱾ ᱟᱫᱚ ᱵᱷᱟᱜᱮ ᱜᱮ ᱦᱚᱲ ᱡᱟᱨᱣᱟ ᱵᱟᱲᱟ ᱞᱮᱱᱟᱞᱮ, ᱜᱚᱜᱚ ᱦᱚᱲ ᱠᱚᱦᱚᱸ ᱥᱟᱦᱟᱨᱥᱟ, ᱢᱟᱫᱷᱮᱯᱩᱨᱟ ᱠᱚᱨᱮ ᱚᱴᱳ ᱨᱤᱡᱟᱨᱵᱷ ᱠᱟᱛᱮ ᱠᱚ ᱦᱮᱡ ᱵᱟᱲᱟ ᱞᱮᱱᱟ᱾ ᱟᱨ ᱤᱱᱟᱹ ᱠᱚᱨᱮᱱ ᱦᱚᱸᱠᱚ ᱛᱟᱦᱮᱸ ᱜᱮ ᱟᱛᱳ ᱠᱚᱨᱮᱱ ᱦᱚᱸ᱾ ᱟᱫᱚ ᱵᱮᱥᱤ ᱜᱮ ᱱᱚᱜᱼᱚᱭ ᱦᱚᱲ ᱦᱚᱸ ᱮᱱᱛᱮ ᱵᱩᱡᱷᱟᱹᱣ ᱦᱚᱪᱚᱭᱮᱫ ᱠᱚᱜᱮᱭᱟ ᱟᱨ ᱵᱩᱡᱷᱟᱹᱣᱮᱫ ᱠᱚ ᱚᱱᱮ ᱛᱷᱚᱲᱟ ᱜᱟᱱ ᱵᱚᱞᱮ ᱢᱮᱱᱫᱟ, ᱪᱮᱫ ᱠᱚ ᱢᱮᱱᱫᱟ, ᱚᱱᱮ ᱵᱤᱪ ᱨᱮ ᱦᱟᱱᱛᱮ ᱱᱟᱛᱮᱭᱮᱱᱟ, ᱪᱮᱫ ᱞᱮᱠᱟᱭᱮᱱᱟ ᱵᱚᱞᱮ᱾ ᱚᱱᱟᱜᱮ ᱛᱷᱚᱲᱟ ᱜᱟᱱ ᱩᱱᱠᱩ ᱠᱚᱦᱚᱸ ᱟᱱᱜᱚᱸᱜᱟᱲ ᱨᱮᱠᱚ ᱛᱟᱦᱮᱸ, ᱚᱠᱟ ᱥᱮᱫ ᱞᱮ ᱪᱟᱞᱟᱜᱼᱟ, ᱚᱠᱚᱭ ᱞᱮ ᱯᱟᱸᱡᱟ ᱠᱚᱣᱟ, ᱚᱠᱚᱭ ᱠᱟᱱᱟ ᱠᱚ ᱵᱟᱝ ᱠᱟᱱᱟ ᱠᱚ, ᱥᱮ ᱠᱚ ᱥᱟᱱᱟᱢ ᱠᱚ ᱡᱤᱨᱟᱹᱣ ᱪᱟᱵᱟᱭᱮᱱᱟ᱾ ᱟᱫᱚ ᱚᱱᱟ ᱞᱮᱠᱟᱨᱮ ᱵᱚᱞᱮ ᱢᱮᱛᱟᱣᱟᱜ ᱠᱚ ᱵᱚᱞᱮ ᱵᱟᱝ, ᱴᱷᱤᱠ ᱵᱟᱲᱟ ᱜᱮ ᱡᱚᱛᱚ ᱢᱮᱱᱟᱜ ᱵᱟᱲᱟ ᱞᱮᱜᱮᱭᱟ᱾ ᱡᱟᱦᱟᱸᱭ ᱢᱤᱫ ᱵᱟᱨ ᱦᱚᱲ ᱡᱤᱨᱟᱹᱣ ᱟᱠᱟᱱ ᱠᱚ, ᱩᱱᱠᱩ ᱫᱚ ᱮᱱᱛᱮᱫ ᱡᱤᱨᱟᱹᱣ ᱮᱱᱟ ᱠᱚ ᱵᱚᱞᱮ, ᱟᱨ ᱵᱟᱹᱠᱤ ᱦᱚᱲ ᱫᱚ ᱡᱚᱛᱚ ᱱᱟᱯᱟᱭ ᱜᱮ ᱢᱮᱱᱟᱜ ᱵᱚᱱᱟ᱾ ᱟᱫᱚ ᱚᱱᱠᱟᱛᱮ ᱦᱚᱲ ᱵᱷᱟᱜᱮ ᱜᱮ ᱵᱩᱡᱷᱟᱹᱣᱮᱫ ᱜᱮᱭᱟ ᱠᱚ᱾ ᱟᱨ ᱱᱤᱛᱚᱜ ᱮᱱᱛᱮ ᱠᱟᱹᱢᱤ ᱫᱚ ᱨᱟᱯᱛᱟᱨ ᱜᱮ ᱥᱟᱵ ᱟᱠᱟᱱᱟ, ᱟᱨᱦᱚᱸ ᱚᱱᱠᱟ ᱜᱮ ᱜᱚᱴᱟᱲ ᱠᱟᱱᱟ ᱵᱚᱞᱮ, ᱢᱟᱹᱦᱱᱟᱹ ᱢᱟᱹᱦᱱᱟᱹ ᱜᱮ ᱡᱟᱦᱟᱸᱴᱟᱜ ᱡᱮᱞᱟ ᱨᱮᱜᱮ ᱵᱚᱞᱚ ᱠᱟᱛᱮ ᱦᱚᱸ ᱟᱨᱦᱚᱸ ᱫᱚᱦᱲᱟ ᱛᱮ ᱦᱚᱲ ᱠᱚ ᱡᱟᱜᱣᱟᱨ ᱠᱚᱣᱟ᱾ ᱟᱨ ᱩᱱᱠᱩ ᱦᱚᱸ ᱤᱱᱟᱹ ᱜᱮᱠᱚ ᱠᱚᱭᱚᱜ ᱦᱚᱨ ᱠᱟᱜ ᱛᱟᱦᱮᱸᱱᱟ, ᱞᱤᱰᱟᱨ ᱠᱚ ᱥᱟᱶ ᱛᱷᱤᱨ ᱵᱟᱲᱟᱭᱮᱱᱟ ᱠᱚ, ᱚᱠᱟᱭᱮᱱᱟ ᱠᱚ, ᱥᱮᱸᱜᱮᱞ ᱨᱮᱱ ᱡᱤᱨᱟᱹᱣ ᱵᱟᱲᱟ ᱟᱠᱟᱱᱟ ᱠᱚ ᱥᱟᱱᱟᱢ ᱛᱷᱟᱠᱟᱣ ᱛᱮ᱾ ᱟᱫᱚ ᱢᱮᱛᱟᱜ ᱠᱚᱣᱟ, ᱵᱟᱝ, ᱛᱷᱟᱠᱟᱣ ᱫᱚ ᱮᱱᱛᱮ ᱵᱟᱝ, ᱟᱫᱚ ᱟᱞᱮ ᱫᱚ ᱡᱮᱞᱟ ᱠᱚᱨᱮ, ᱡᱚᱱ ᱠᱚᱨᱮ ᱢᱤᱫ ᱞᱤᱰᱟᱨ ᱚᱱᱛᱮ ᱢᱤᱫ ᱥᱮᱫ ᱨᱮᱱ ᱠᱚ ᱛᱟᱦᱮᱸ ᱛᱮ ᱤᱱᱟᱹᱜ ᱵᱟᱝ ᱴᱮᱠᱟᱯᱚᱜ ᱠᱟᱱ ᱛᱟᱦᱮᱸ᱾ ᱱᱤᱛ ᱫᱚ ᱱᱟᱭᱟ ᱛᱮ ᱡᱚᱛᱚ ᱟᱨ ᱠᱚ ᱵᱮᱱᱟᱣ ᱨᱟᱠᱟᱵ ᱮᱱᱛᱮ ᱟᱫᱚ ᱡᱚᱛᱚ ᱡᱟᱭᱜᱟ ᱠᱷᱚᱡ ᱢᱮᱱᱟᱜ ᱠᱚᱣᱟ ᱞᱤᱰᱟᱨ ᱠᱮᱴᱮᱡ ᱠᱮᱴᱮᱡ ᱜᱮ᱾ ᱟᱨ ᱥᱟᱦᱟᱨᱥᱟ, ᱢᱟᱫᱷᱮᱯᱩᱨᱟ, ᱭᱟ ᱯᱩᱨᱱᱤᱭᱟ, ᱭᱟ ᱠᱟᱴᱤᱦᱟᱨ ᱠᱚᱨᱮ ᱦᱚᱸ ᱞᱤᱰᱟᱨ ᱦᱟᱱᱛᱮ ᱱᱟᱛᱮ ᱪᱟᱨᱚ ᱛᱚᱨᱚᱯ ᱠᱷᱚᱡ ᱵᱚᱞᱮ ᱞᱤᱰᱟᱨ ᱦᱟᱹᱴᱤᱧ ᱮᱱᱟᱞᱮ ᱵᱚᱞᱮ, ᱱᱚᱛᱮᱱᱟᱜ ᱫᱚ ᱱᱩᱭᱮ ᱴᱮᱠᱟᱯᱟ, ᱦᱟᱹᱱᱤᱭᱟᱜ ᱦᱟᱱᱛᱮ ᱠᱟᱛᱮ, ᱦᱟᱱᱛᱮ ᱱᱟᱛᱮ ᱠᱷᱚᱡ ᱵᱚᱞᱮ ᱱᱚᱣᱟ ᱠᱟᱢ ᱵᱚᱞᱮ ᱚᱠᱟ ᱞᱮᱠᱟᱛᱮ ᱟᱥᱟᱱᱚᱜ ᱟᱨ ᱦᱚᱲ ᱵᱚᱱ ᱥᱟᱢᱡᱷᱟᱣ ᱫᱟᱲᱮᱭᱟᱠᱚ, ᱚᱱᱟ ᱞᱮᱠᱟᱛᱮ ᱱᱚᱜᱼᱚᱭ ᱱᱤᱛᱚᱜ ᱟᱨ ᱛᱤᱱᱟᱹᱜ ᱞᱤᱰᱟᱨ ᱢᱮᱱᱟᱜ ᱞᱮᱭᱟ ᱱᱚᱣᱟ ᱨᱮ, ᱡᱚᱛᱚ ᱜᱮ ᱵᱚᱞᱮ ᱢᱤᱫ ᱢᱚᱱᱮ ᱞᱮᱠᱟ, ᱦᱮᱸ, ᱱᱚᱰᱮ ᱵᱚᱱ ᱜᱟᱞᱢᱟᱨᱟᱣᱟ ᱛᱚ ᱜᱟᱞᱢᱟᱨᱟᱣᱟ, ᱟᱫᱚ ᱡᱚᱛᱚ ᱜᱮ ᱵᱚᱞᱮ ᱚᱸᱰᱮ ᱞᱮ ᱥᱚᱦᱚᱨ ᱥᱮᱴᱮᱨᱚᱜ ᱠᱟᱱᱟ᱾ ᱟᱨ ᱡᱚᱛᱚ ᱜᱮ ᱮᱱᱛᱮ ᱪᱟᱞᱟᱜ ᱠᱟᱱ ᱠᱷᱟᱡ ᱥᱟᱺᱜᱤᱧ ᱥᱟᱺᱜᱤᱧ ᱠᱷᱚᱡ ᱜᱮ, ᱤᱧ ᱦᱚᱸ ᱱᱚᱛᱮ ᱠᱷᱚᱡ ᱪᱟᱞᱟᱣ ᱨᱮᱦᱚᱸ, 2 ᱵᱟᱡᱮ ᱧᱤᱫᱟᱹ ᱜᱟᱹᱰᱤᱧ ᱥᱟᱵ ᱠᱮᱫᱟ, 2 ᱵᱟᱡᱮ ᱧᱤᱫᱟᱹ, ᱟᱨ ᱦᱟᱸᱰᱮ 10 ᱵᱟᱡᱮ ᱛᱮ ᱵᱟᱥ ᱠᱟᱱᱛᱮ ᱮᱱᱛᱮ ᱱᱚᱜᱼᱚᱭ ᱴᱟᱭᱤᱢ ᱨᱮ ᱛᱤᱭᱳᱜᱚᱜ ᱠᱟᱱ ᱜᱮᱭᱟ ᱛᱷᱚᱲᱟ ᱜᱟᱱ᱾ ᱴᱨᱮᱱ ᱛᱮᱫᱚ ᱚᱱᱮ ᱜᱟᱹᱰᱤ ᱠᱚᱨᱮᱱᱟᱜ ᱤᱱᱠᱟ ᱥᱩᱵᱤᱫᱷᱟ ᱵᱟᱹᱱᱩᱜᱼᱟ, ᱟᱫᱚ ᱵᱟᱥ ᱢᱟ ᱜᱚᱴᱟ ᱧᱤᱫᱟᱹ ᱠᱚ ᱞᱟᱜᱟᱭᱟ᱾ ᱟᱫᱚ 10 ᱵᱟᱡᱮ ᱛᱤᱭᱳᱜ ᱮᱱᱟ, ᱯᱷᱤᱨ ᱚᱸᱰᱮ ᱠᱷᱚᱱ ᱯᱷᱤᱨ 5 ᱵᱟᱡᱮ 4 ᱵᱟᱡᱮ ᱞᱮ ᱥᱚᱢᱟᱯᱛ ᱠᱮᱫᱟ ᱮᱱᱛᱮ ᱜᱟᱞᱢᱟᱨᱟᱣ᱾ ᱟᱨ ᱯᱷᱤᱨ ᱡᱚᱛᱚ ᱯᱨᱚᱫᱮᱥ ᱚᱫᱷᱭᱚᱠᱥ ᱡᱮᱢᱚᱱ ᱢᱩᱱᱱᱟ ᱢᱩᱨᱢᱩ ᱢᱮᱱᱟᱭᱟ, ᱢᱤᱫ ᱛᱮᱜᱮ ᱜᱟᱹᱰᱤ ᱠᱚᱞᱮ ᱥᱟᱵ ᱠᱮᱫᱟ᱾ ᱛᱚ ᱩᱱᱠᱩ ᱫᱚ ᱠᱟᱴᱤᱦᱟᱨ ᱠᱚ ᱪᱟᱞᱟᱣ ᱮᱱᱟ, ᱟᱞᱮ ᱦᱚᱸ ᱮᱱᱛᱮ ᱱᱚᱛᱮ ᱟᱨᱦᱚᱸ 12 ᱵᱟᱡᱮ ᱧᱤᱫᱟᱹ ᱛᱮᱦᱚᱸ, 12 ᱵᱟᱡᱮ ᱧᱤᱫᱟᱹ ᱛᱮᱦᱚᱸ ᱮᱱᱛᱮ ᱱᱚᱜᱼᱚᱭ ᱢᱩᱝᱜᱮᱨ ᱡᱮᱞᱟ ᱮᱱᱛᱮ ᱱᱚᱜᱼᱚᱭ ᱛᱤᱭᱟᱹᱜ ᱠᱮᱫᱟ᱾ ᱟᱫᱚ ᱥᱩᱨ ᱜᱮ ᱯᱟᱲᱟᱜ ᱠᱟᱱᱟ, ᱠᱷᱟᱹᱞᱤ ᱚᱲᱟᱜ ᱠᱷᱚᱡ ᱚᱰᱚᱠ ᱯᱚᱨᱮ ᱠᱷᱟᱹᱞᱤ ᱵᱩᱡᱷᱟᱹᱜ ᱠᱟᱱᱟ ᱥᱟᱺᱜᱤᱧ ᱫᱚ, ᱦᱮᱸ, ᱥᱟᱺᱜᱤᱧ ᱜᱮᱭᱟ, ᱵᱟᱝᱠᱷᱟᱡ ᱫᱚ ᱡᱟᱦᱟᱸ ᱛᱮᱜᱮ ᱚᱱᱠᱟ ᱫᱚ ᱵᱟᱝ, ᱫᱤᱠᱠᱟᱹᱛ ᱫᱚ ᱵᱟᱝ ᱵᱩᱡᱷᱟᱹᱜ ᱠᱟᱱᱟ᱾ ᱠᱟᱹᱢᱤ ᱦᱚᱨᱟ ᱫᱚ ᱱᱚᱜᱼᱚᱭ ᱡᱟᱜᱮ ᱦᱩᱭᱩᱜ ᱠᱟᱱᱟ᱾ ᱟᱫᱚ ᱤᱧ ᱦᱚᱸ ᱛᱮᱦᱮᱧ ᱜᱤᱧ ᱦᱮᱡ ᱯᱟᱨᱚᱢ ᱠᱟᱱ ᱛᱟᱦᱮᱸ, ᱚᱲᱟᱜ ᱥᱮᱫ ᱤᱧ ᱪᱟᱞᱟᱣ ᱟᱠᱟᱱ ᱛᱟᱦᱮᱸ, ᱟᱹᱭᱩᱵ ᱵᱮᱲᱟ ᱜᱤᱧ ᱦᱮᱡ ᱟᱠᱟᱱ ᱛᱟᱦᱮᱸ᱾ ᱤᱧ ᱢᱮᱱᱫᱟ ᱯᱟᱥᱮᱡ ᱢᱩᱱᱟ ᱪᱮᱠᱚ ᱠᱚ ᱨᱤᱯᱳᱨᱴ ᱵᱟᱲᱟ ᱠᱮᱫᱟ, ᱚᱱᱟ ᱛᱮᱜᱮ ᱤᱧ ᱦᱚᱸ ᱪᱮᱫ ᱦᱚᱸ ᱵᱟᱹᱧ, ᱠᱟᱛᱮᱧ ᱥᱮᱞᱮᱫ ᱮᱱ ᱛᱤᱧ ᱢᱮᱱᱫᱟ ᱯᱟᱥᱮᱡ ᱞᱟᱦᱟ ᱠᱚᱨᱮ ᱠᱚ ᱨᱤᱯᱳᱨᱴ ᱵᱟᱲᱟ ᱠᱮᱫ ᱠᱷᱟᱱ ᱮᱠᱫᱚᱢ ᱞᱮ ᱟᱫᱚ ᱚᱱᱟ ᱞᱮᱠᱟᱛᱮ ᱟᱫᱚ ᱢᱚᱡᱽ ᱜᱮ ᱵᱚᱞᱮ ᱠᱟᱹᱢᱤ ᱦᱚᱨᱟ ᱫᱚ᱾ ᱟᱫᱚ ᱱᱚᱜᱼᱚᱭ ᱱᱚᱝᱠᱟ ᱜᱮ ᱵᱚᱞᱮ ᱨᱤᱯᱳᱨᱴ ᱠᱚᱫᱚ ᱪᱟᱞᱟᱜ ᱠᱟᱱᱟ᱾ ᱱᱤᱛ ᱡᱚᱠᱷᱟᱡ ᱫᱚ ᱱᱤᱝᱠᱟ ᱜᱮ, ᱟᱨ ᱥᱟᱱᱟᱢ ᱠᱚ ᱫᱚᱦᱲᱟ ᱛᱮ ᱡᱚᱦᱟᱨ᱾ ᱟᱹᱰᱤ ᱟᱹᱰᱤ ᱥᱟᱨᱦᱟᱣ ᱥᱩᱥᱢᱟ ᱪᱚᱬᱮ, ᱟᱵᱚ ᱵᱤᱦᱟᱨ ᱨᱮᱱᱟᱜ ᱨᱤᱯᱳᱨᱴᱤᱝ ᱮ ᱞᱟᱹᱭ ᱠᱮᱫᱟ᱾ ᱟᱨ ᱢᱟ ᱱᱚᱝᱠᱟ ᱜᱮ ᱠᱟᱹᱢᱤ ᱛᱟᱵᱚᱱ ᱯᱮ᱾ ᱟᱨ ᱱᱤᱛᱚᱝ ᱛᱤᱱᱟᱹᱜ ᱠᱚ ᱛᱷᱤᱨ ᱟᱠᱟᱱ ᱟᱨ ᱩᱱᱠᱩ ᱱᱤᱛᱚᱝ ᱵᱮᱨᱮᱫ ᱨᱟᱠᱟᱵ ᱠᱚᱢ, ᱟᱨ ᱵᱤᱦᱟᱨ ᱞᱟᱦᱟ ᱯᱮ ᱫᱩᱞ ᱫᱩᱞᱟᱹᱣ ᱞᱮᱫ ᱞᱮᱠᱟ ᱟᱨᱦᱚᱸ ᱫᱩᱞ ᱫᱩᱞᱟᱹᱣ ᱛᱟᱵᱚᱱ ᱯᱮ᱾ ᱢᱟ ᱡᱚᱛᱚ ᱠᱚᱜᱮ ᱵᱤᱦᱟᱨ ᱴᱤᱢ ᱡᱚᱦᱟᱨ ᱜᱮ᱾